2 ᱫᱚ ᱦᱮᱡ ᱮᱱᱟ ᱱᱩᱭ ᱴᱷᱮᱱ, ᱟᱨ ᱱᱚᱣᱟ 15 ᱫᱚ ᱦᱮᱡ ᱮᱱᱟ ᱱᱚᱰᱮ, ᱦᱮᱸ ᱥᱮ? ᱛᱟᱦᱚᱞᱮ ᱠᱷᱟᱱ ᱫᱚ ᱱᱚᱣᱟ ᱪᱮᱫ ᱞᱮᱠᱟ ᱦᱩᱭᱱᱟ? 2 ᱟᱨ 1 3, ᱟᱨ 2 ᱦᱩᱭᱱᱟ 5, ᱮᱱᱠᱷᱟᱱ ᱫᱚ ᱦᱩᱭᱱᱟ ᱱᱚᱣᱟ ᱫᱚ 5 ᱴᱟᱲᱟᱝ, ᱦᱮᱸ ᱥᱮ? ᱱᱚᱣᱟ ᱫᱚ ᱦᱩᱭᱱᱟ 5 ᱴᱟᱲᱟᱝ ᱟᱨ ᱱᱚᱣᱟ ᱫᱚ ᱦᱩᱭᱱᱟ 15 ᱴᱤᱲᱤᱡ, ᱴᱷᱤᱠ ᱜᱮᱭᱟ? ᱱᱚᱝᱠᱟ ᱧᱮᱞ ᱠᱮᱜᱼᱟ ᱵᱚᱱ, ᱡᱟᱦᱟᱸ ᱛᱤᱱᱟᱹᱜ ᱜᱮ ᱱᱚᱣᱟ ᱵᱟᱹᱲᱛᱤᱜᱼᱟ ᱥᱮ, 60 ᱠᱷᱚᱱ ᱡᱩᱫᱤ ᱵᱟᱹᱲᱛᱤᱜᱼᱟ, ᱛᱟᱦᱚᱞᱮ ᱠᱷᱟᱱ ᱫᱚ ᱟᱵᱚ ᱫᱚ ᱮᱱᱤ ᱴᱟᱭᱤᱢ ᱱᱚᱣᱟ ᱛᱮᱜᱮ ᱵᱚᱱ ᱵᱷᱟᱜᱮᱜᱼᱟ, ᱢᱮᱱᱫᱚ ᱦᱟᱛᱟᱲᱮᱜᱼᱟ ᱵᱚᱱ, ᱦᱮᱸ? ᱤᱱᱟᱹ ᱯᱚᱨᱮ ᱪᱚᱞᱚ ᱟᱨ ᱱᱚᱣᱟ ᱠᱷᱚᱱ ᱠᱟᱹᱴᱤᱡ ᱵᱟᱹᱲᱛᱤ ᱧᱚᱜ ᱵᱚᱱ ᱧᱮᱞ ᱞᱮᱜᱮ, ᱢᱮᱴᱟᱣ ᱟᱹᱧ ᱱᱚᱰᱮ ᱜᱮ, ᱦᱮᱸ? ᱢᱟᱱ ᱞᱤᱭᱟ ᱟᱵᱚᱣᱟᱜ ᱱᱚᱝᱠᱟ ᱛᱟᱦᱮᱸᱭᱮᱱᱟ, 1 ᱴᱟᱲᱟᱝ, ᱤᱱᱟᱹ ᱯᱚᱨᱮ 68 ᱴᱤᱲᱤᱡ, ᱤᱱᱟᱹ ᱯᱚᱨᱮ 72 ᱴᱤᱯᱤᱡ, ᱦᱮᱸ ᱥᱮ? ᱱᱚᱝᱠᱟᱱᱟᱜ ᱱᱚᱰᱮ ᱛᱟᱦᱮᱸᱭᱮᱱᱟ ᱢᱟᱱ ᱞᱤᱭᱟ 2, ᱱᱚᱰᱮ ᱴᱟᱲᱟᱝ ᱫᱚ ᱵᱟᱹᱧ ᱚᱞᱮᱜᱼᱟ ᱱᱤᱝᱠᱟᱹ, ᱟᱨ ᱱᱚᱰᱮ ᱫᱚ ᱦᱩᱭᱩᱜ ᱠᱟᱱᱟ 28 ᱴᱤᱲᱤᱡ ᱟᱨ 23 ᱴᱤᱯᱤᱡ᱾ ᱮᱱᱠᱷᱟᱱ ᱫᱚ ᱱᱚᱣᱟ ᱢᱟ ᱪᱮᱫ ᱞᱮᱠᱟ ᱯᱮ ᱥᱚᱞᱦᱮᱭᱟ? ᱦᱮᱸ, ᱱᱚᱣᱟ ᱪᱮᱫ ᱞᱮᱠᱟ ᱢᱟᱥᱮ? ᱚᱱᱟ ᱪᱚᱞᱚ ᱟᱯᱮ ᱵᱮᱱᱟᱣ ᱛᱟᱵᱚᱱ ᱯᱮ, ᱤᱱᱟᱹ ᱯᱚᱨᱮ ᱤᱧ ᱵᱮᱱᱟᱣ ᱟᱹᱧ᱾ ᱱᱚᱣᱟ ᱫᱚ ᱪᱮᱫ ᱞᱮᱠᱟ? ᱴᱤᱯᱤᱡ ᱫᱚ ᱴᱤᱯᱤᱡ ᱜᱮ ᱵᱚ ᱚᱞ ᱠᱮᱜᱼᱟ, ᱦᱮᱸ ᱥᱮ? ᱴᱤᱯᱤᱡ ᱫᱚ ᱴᱤᱯᱤᱡ ᱜᱮ ᱵᱚ ᱚᱞ ᱠᱮᱜᱼᱟ᱾ ᱤᱱᱟᱹ ᱯᱚᱨᱮ ᱞᱟᱦᱟᱨᱮ ᱞᱟᱹᱭ ᱠᱟᱱᱟ ᱡᱟᱦᱟᱸ ᱛᱤᱱᱟᱹᱜ ᱜᱮ 60 ᱠᱷᱚᱱ ᱵᱟᱹᱲᱛᱤᱜᱼᱟ, ᱡᱟᱦᱟᱸ ᱛᱤᱱᱟᱹᱜ ᱜᱮ ᱴᱤᱯᱤᱡ ᱟᱨ ᱴᱤᱲᱤᱡ ᱨᱮ ᱡᱟᱦᱟᱸ ᱛᱤᱱᱟᱹᱜ ᱜᱮ 60 ᱠᱷᱚᱱ ᱵᱟᱹᱲᱛᱤᱜᱼᱟ, ᱚᱱᱟ ᱫᱚ 60 ᱛᱮᱵᱚ ᱦᱟᱴᱟᱬᱟ᱾ ᱮᱱᱠᱷᱟᱱ ᱜᱮ ᱡᱟᱦᱟᱸ ᱦᱟᱴᱟᱬ ᱥᱟᱨᱮᱡᱚᱜᱼᱟ, ᱚᱱᱟ ᱱᱚᱰᱮ ᱵᱚ ᱚᱞᱟ, ᱟᱨ ᱡᱟᱦᱟᱸ ᱛᱤᱱᱟᱹᱜ ᱜᱮ ᱨᱟᱭᱤᱴ ᱥᱟᱭᱤᱰ ᱨᱮ ᱡᱟᱦᱟᱸ ᱦᱩᱭᱩᱜᱼᱟ ᱦᱟᱲᱟ ᱛᱮᱫ, ᱚᱱᱟ ᱫᱚ ᱞᱟᱦᱟ ᱥᱮᱱ ᱵᱚ ᱚᱞᱟ᱾ ᱦᱮᱸ, ᱛᱚᱵᱮ ᱪᱚᱞᱚ ᱱᱚᱰᱮ ᱵᱚ ᱥᱮᱞᱮᱫ ᱠᱟᱜ ᱞᱮᱠᱟ ᱛᱤᱱᱟᱹᱜ ᱦᱩᱭᱩᱜ ᱠᱟᱱᱟ? 2 ᱟᱨ 3 5, 7 ᱟᱨ 2 9, ᱴᱷᱤᱠ ᱜᱮᱭᱟ, 9 ᱴᱤᱯᱤᱡ᱾ ᱤᱱᱟᱹ ᱯᱚᱨᱮ ᱱᱚᱰᱮ ᱵᱚ ᱧᱮᱞ ᱠᱟᱜ ᱜᱮ ᱛᱤᱱᱟᱹᱜ ᱦᱩᱭᱩᱜ ᱠᱟᱱᱟ? ᱱᱚᱰᱮ 6, ᱢᱟᱱᱮ 2 ᱟᱨ 6 ᱦᱩᱭᱩᱜ ᱠᱟᱱᱟ 8 ᱟᱨ 1 9, ᱱᱚᱰᱮ ᱟᱨ ᱱᱤᱱᱟᱹᱜ ᱴᱤᱲᱤᱡ, ᱦᱮᱸ ᱥᱮ? ᱤᱱᱟᱹ ᱯᱚᱨᱮ ᱱᱚᱰᱮ ᱛᱤᱱᱟᱹᱜ ᱦᱩᱭᱱᱟ? 2 ᱟᱨ 1 3 ᱴᱟᱲᱟᱝ, ᱦᱮᱸ ᱥᱮ? 3 ᱴᱟᱲᱟᱝ᱾ ᱢᱮᱱᱠᱷᱟᱱ ᱫᱚ ᱴᱷᱤᱠᱟ? ᱵᱟᱝ ᱜᱮ, ᱵᱷᱩᱞ ᱜᱮᱭᱟ᱾ ᱛᱚᱵᱮ ᱪᱮᱫ ᱪᱤᱠᱟᱹᱭᱟᱵᱚᱱ? ᱟᱵᱚ ᱮᱱᱟᱝ ᱨᱮ ᱞᱟᱹᱭ ᱠᱟᱱᱟ ᱡᱟᱦᱟᱸ ᱛᱤᱱᱟᱹᱜ 60 ᱠᱷᱚᱱ ᱵᱟᱹᱲᱛᱤᱜᱼᱟ, ᱚᱱᱟ ᱫᱚ ᱦᱟᱴᱟᱬᱟ᱾ ᱛᱚᱵᱮ ᱪᱚᱞᱚ ᱵᱚ ᱦᱟᱴᱟᱬ ᱠᱟᱜ ᱞᱮᱜᱮ᱾ ᱱᱚᱣᱟ ᱦᱟᱴᱟᱬ ᱞᱮᱜᱮ ᱵᱚᱱ, ᱛᱤᱱᱟᱹᱜ ᱦᱩᱭᱩᱜ ᱠᱟᱱᱟ? ᱱᱚᱣᱟ ᱫᱷᱟᱨᱮ 60 ᱛᱮ ᱦᱩᱭᱩᱜ ᱠᱟᱱᱟ 61 ᱟᱨ 60᱾ ᱛᱟᱦᱚᱞᱮ ᱛᱤᱱᱟᱹᱜ ᱥᱟᱨᱮᱡᱚᱜ ᱠᱟᱱᱟ? ᱢᱚᱬᱮ, ᱟᱨ ᱱᱚᱰᱮ ᱥᱟᱨᱮᱡ ᱠᱟᱱᱟ ᱯᱮ᱾ ᱮᱱᱠᱷᱟᱱ ᱫᱚ ᱡᱟᱦᱟᱸ ᱛᱤᱱᱟᱹᱜ ᱱᱚᱰᱮ ᱦᱟᱨᱟ ᱦᱩᱭᱱᱟ, ᱚᱱᱟ ᱫᱚ ᱱᱩᱭ ᱴᱷᱮᱱ ᱵᱚ ᱢᱮᱥᱟ ᱠᱮᱜᱼᱟ, ᱱᱚᱰᱮ ᱵᱚ ᱥᱮᱞᱮᱫ ᱢᱮᱥᱟᱭᱟ, ᱦᱮᱸ᱾ ᱟᱨ ᱡᱟᱦᱟᱸ ᱛᱤᱱᱟᱹᱜ ᱥᱟᱨᱮᱡ ᱮᱱᱟ, ᱚᱱᱟ ᱫᱚ ᱱᱚᱰᱮ ᱵᱚ ᱚᱞ ᱠᱟᱜ ᱜᱮ᱾ ᱛᱟᱦᱚᱞᱮ ᱠᱷᱟᱱ ᱪᱮᱫ ᱦᱩᱭᱱᱟ? 35᱾ ᱮᱱᱠᱷᱟᱱ ᱫᱚ ᱱᱚᱣᱟ ᱱᱩᱭ ᱵᱚᱫᱚᱞ ᱛᱮᱫᱚ ᱱᱚᱰᱮ ᱵᱚ ᱚᱞᱟ 35 ᱴᱤᱯᱤᱡ, ᱦᱮᱸ ᱥᱮ? ᱤᱱᱟᱹ ᱯᱚᱨᱮ ᱱᱩᱭ ᱦᱚᱸ ᱥᱮᱞᱮᱫ ᱠᱟᱜ ᱞᱮᱜᱮ ᱵᱚᱱ, ᱛᱤᱱᱟᱹᱜ ᱦᱩᱭᱱᱟ? ᱟᱪᱪᱷᱟ, ᱱᱚᱰᱮ ᱫᱚ ᱵᱟᱝ ᱠᱟᱛᱮ ᱱᱚᱰᱮ ᱡᱟᱦᱟᱸ ᱵᱚ ᱚᱞ ᱟᱠᱟᱫ, ᱱᱚᱰᱮ ᱠᱷᱚᱱ ᱜᱮᱵᱚ ᱚᱞ ᱠᱟᱜ ᱜᱮ᱾ ᱪᱚᱞᱚ, ᱮᱱᱠᱷᱟᱱ ᱛᱤᱱᱟᱹᱜ ᱦᱩᱭᱩᱜ ᱠᱟᱱᱟ? ᱥᱩᱱ ᱟᱨ ᱟᱨᱮ 100, ᱦᱮᱸ ᱥᱮ? 100 ᱴᱤᱲᱤᱡ᱾ ᱮᱱᱠᱷᱟᱱ ᱫᱚ 100 ᱴᱤᱲᱤᱡ ᱢᱟ ᱵᱟᱵᱚ ᱚᱞᱟ᱾ ᱛᱚᱵᱮ ᱪᱚᱞᱚ, ᱦᱟᱴᱟᱣ ᱠᱟᱜ ᱞᱮᱜᱮ ᱵᱚ, ᱦᱮᱸ ᱥᱮ? ᱛᱤᱱᱟᱹᱜ ᱛᱮ ᱵᱚ ᱦᱟᱴᱟᱬᱟ ᱢᱟᱥᱮ? 60 ᱛᱮ᱾ ᱮᱱᱤ ᱴᱟᱭᱤᱢ 60 ᱛᱮᱜᱮ, ᱡᱟᱦᱟᱸ ᱛᱤᱱᱟᱹᱜ ᱜᱮ ᱵᱟᱹᱲᱛᱤᱜᱼᱟ, 60 ᱛᱮᱜᱮ ᱵᱚ ᱦᱟᱴᱟᱬᱟ᱾ ᱛᱟᱦᱚᱞᱮ ᱠᱷᱟᱱ 100, 101 ᱟᱝ, 61 ᱟᱝ, 60᱾ ᱮᱱᱠᱷᱟᱱ ᱥᱩᱱ ᱟᱨ ᱱᱚᱰᱮ ᱯᱩᱱ᱾ ᱱᱚᱰᱮ ᱥᱩᱱ ᱦᱩᱭᱱᱟ, ᱱᱚᱰᱮ ᱯᱩᱱ ᱦᱩᱭᱱᱟ᱾ ᱛᱟᱦᱚᱞᱮ ᱠᱷᱟᱱ ᱛᱤᱱᱟᱹᱜ ᱦᱩᱭᱱᱟ? ᱥᱟᱨᱮᱡ ᱮᱱᱟ 40᱾ ᱮᱱᱠᱷᱟᱱ ᱫᱚ 100 ᱵᱚᱫᱚᱞ ᱛᱮ ᱱᱚᱰᱮ ᱫᱚ ᱦᱩᱭᱩᱜ ᱠᱟᱱᱟ, ᱱᱚᱣᱟ ᱫᱚ ᱢᱮᱴᱟᱣ ᱨᱮᱜᱮ, ᱱᱚᱣᱟ ᱫᱚ ᱦᱩᱭᱱᱟ 40, 40 ᱴᱤᱲᱤᱡ, ᱦᱮᱸ ᱥᱮ? 40 ᱴᱤᱲᱤᱡ᱾ ᱤᱱᱟᱹ ᱯᱚᱨᱮ ᱡᱟᱦᱟᱸ ᱱᱚᱰᱮ ᱦᱟᱨᱟ ᱥᱮᱨ ᱦᱮᱡ ᱠᱟᱱᱟ, ᱚᱱᱟ ᱫᱚ ᱱᱩᱭ ᱴᱷᱮᱱ ᱵᱚ ᱢᱮᱥᱟᱭᱟ᱾ ᱮᱱᱠᱷᱟᱱ ᱫᱚ ᱱᱚᱰᱮ ᱵᱚ ᱥᱮᱞᱮᱫ ᱢᱮᱥᱟᱭᱟ᱾ ᱮᱱᱠᱷᱟᱱ ᱛᱤᱱᱟᱹᱜ ᱦᱩᱭᱱᱟ? 4 ᱴᱟᱲᱟᱝ᱾ ᱦᱮᱸ, ᱱᱚᱣᱟ ᱫᱚ ᱦᱩᱭᱱᱟ 4 ᱴᱟᱲᱟᱝ᱾ ᱮᱱᱠᱷᱟᱱ ᱫᱚ ᱴᱷᱤᱠᱟᱹ ᱠᱮᱜᱼᱟ ᱵᱚ ᱱᱚᱜᱼᱚ ᱱᱚᱝᱠᱟ᱾ ᱱᱤᱛᱚᱜ ᱦᱩᱭᱱᱟ 4 ᱴᱟᱲᱟᱝ, 40 ᱴᱤᱲᱤᱡ, 35 ᱴᱤᱯᱤᱡ᱾ ᱴᱷᱤᱠ ᱜᱮᱭᱟ, ᱠᱞᱤᱭᱟᱨ ᱮᱱᱟ? ᱤᱱᱟᱹ ᱯᱚᱨᱮ ᱟᱨ ᱢᱤᱫᱴᱟᱝ ᱵᱚ ᱧᱮᱞ ᱠᱟᱜ ᱞᱮᱜᱮ, ᱦᱮᱸ ᱥᱮ? ᱚᱱᱟ ᱫᱚ ᱟᱯᱮ ᱞᱟᱹᱜᱤᱫ ᱴᱟᱥᱠ ᱠᱟᱱᱟ᱾ ᱢᱟ ᱪᱚᱞᱚ ᱧᱮᱞ ᱛᱟᱵᱚᱱ ᱯᱮ᱾ ᱧᱮᱞ ᱠᱮᱜᱼᱟ ᱯᱮ? ᱢᱮᱴᱟᱣ ᱮᱱ᱾ ᱱᱚᱣᱟ ᱨᱮ ᱫᱚᱧ ᱚᱞ ᱛᱟᱵᱚᱱᱟ, ᱱᱚᱰᱮ ᱚᱞ ᱠᱮᱜ ᱟᱹᱧ ᱵᱟᱨ, ᱱᱚᱰᱮ ᱦᱩᱭᱱᱟ ᱯᱮ, ᱱᱚᱰᱮ ᱢᱮᱴᱟᱣ ᱞᱮᱜᱮ, ᱞᱟᱹᱱᱟᱹᱧ ᱢᱮᱴᱟᱣ ᱞᱮᱜᱮ, ᱦᱮᱸ ᱥᱮ? ᱱᱚᱰᱮᱧ ᱚᱞ ᱠᱮᱫ ᱛᱟᱵᱚᱱᱟ ᱱᱤᱱᱟᱹᱝ, ᱟᱨ ᱱᱚᱰᱮ ᱚᱞ ᱠᱮᱜ ᱟᱹᱧ ᱱᱤᱱᱟᱹᱝ᱾ ᱤᱱᱟᱹ ᱯᱚᱨᱮ ᱱᱚᱰᱮ ᱚᱞ ᱮᱱᱟ 60 ᱟᱨ ᱱᱚᱰᱮ ᱚᱱᱟ 20᱾ ᱮᱱᱠᱷᱟᱱ ᱫᱚ ᱪᱚᱞᱚ ᱱᱚᱣᱟ ᱟᱢᱟᱜ ᱟᱯᱮ ᱵᱮᱱᱟᱣ ᱛᱟᱵᱚᱱ ᱯᱮ, ᱤᱱᱟᱹ ᱯᱚᱨᱮ ᱤᱧ ᱵᱮᱱᱟᱣ ᱤᱧ᱾ ᱪᱚᱞᱚ ᱧᱮᱞ ᱠᱟᱜ ᱞᱮᱜᱮ ᱵᱚᱱ, ᱱᱚᱣᱟ ᱥᱮᱞᱮᱫ ᱞᱮᱜᱮ ᱵᱚ, ᱦᱮᱸ᱾ ᱛᱤᱱᱟᱹᱜ ᱦᱮᱡ ᱠᱟᱱᱟ? ᱛᱩᱨᱩᱭ ᱟᱨ ᱵᱟᱨ ᱤᱨᱟᱹᱞ, ᱟᱨ ᱯᱩᱱ ᱟᱨ ᱵᱟᱨ ᱛᱩᱨᱩᱭ᱾ ᱱᱤᱱᱟᱹᱜ ᱦᱩᱭᱱᱟ, ᱱᱤᱱᱟᱹᱜ ᱴᱤᱯᱤᱡ᱾ ᱤᱱᱟᱹ ᱯᱚᱨᱮ ᱱᱚᱰᱮ ᱛᱤᱱᱟᱹᱜ ᱦᱩᱭᱩᱜ ᱠᱟᱱᱟ? ᱱᱚᱰᱮ ᱦᱩᱭᱩᱜ ᱠᱟᱱᱟ ᱤᱨᱟᱹᱞ, ᱟᱨ ᱱᱚᱰᱮ ᱛᱩᱨᱩᱭ ᱟᱨ ᱵᱟᱨ ᱤᱨᱟᱹᱞ, ᱴᱷᱤᱠ ᱜᱮᱭᱟ᱾ ᱟᱨ ᱱᱚᱰᱮ ᱦᱩᱭᱩᱜ ᱠᱟᱱᱟ ᱢᱚᱬᱮ᱾ ᱮᱱᱠᱷᱟᱱ ᱫᱚ ᱱᱚᱣᱟ ᱴᱷᱤᱠ ᱜᱮᱭᱟ ᱵᱟᱝᱟ? ᱮᱱᱠᱷᱟᱱ ᱪᱮᱫ ᱪᱤᱠᱟᱹ ᱦᱩᱭᱩᱜᱼᱟ? ᱡᱟᱦᱟᱸ ᱛᱤᱱᱟᱹᱜ ᱜᱮ ᱞᱟᱹᱭ ᱠᱮᱫ ᱴᱤᱲᱤᱡ ᱟᱨ ᱴᱤᱯᱤᱡ ᱨᱮ ᱡᱟᱦᱟᱸ ᱛᱤᱱᱟᱹᱜ ᱜᱮ 60 ᱠᱷᱚᱱ ᱵᱟᱹᱲᱛᱤ, ᱚᱱᱟ 60 ᱫᱚ ᱵᱚ ᱦᱟᱴᱟᱬᱟ᱾ ᱪᱚᱞᱚ ᱵᱚ ᱦᱟᱴᱟᱬ ᱠᱟᱜ ᱞᱮᱜᱮ᱾ 60 ᱫᱚ ᱵᱚ ᱦᱟᱴᱟᱬᱟ᱾ ᱛᱤᱱᱟᱹᱜ ᱜᱮ? 68᱾ ᱮᱱᱠᱷᱟᱱ ᱫᱚ 1 ᱟᱨ 60, ᱮᱱᱠᱷᱟᱱ ᱥᱟᱨᱮᱡ ᱮᱱᱟ 8᱾ ᱦᱮᱸ, ᱱᱚᱰᱮ ᱦᱩᱭᱱᱟ 8 ᱴᱤᱯᱤᱡ, 8 ᱴᱤᱯᱤᱡ᱾ ᱟᱨ ᱡᱟᱦᱟᱸ ᱦᱟᱲᱟᱜ ᱦᱩᱭ ᱠᱟᱱᱟ 1, ᱚᱱᱟ ᱫᱚ ᱱᱩᱭ ᱴᱷᱮᱱ ᱢᱮᱥᱟᱜᱼᱟ᱾ ᱮᱱᱠᱷᱟᱱ ᱛᱤᱱᱟᱹᱜ ᱦᱩᱭᱱᱟ? 8 ᱱᱚᱰᱮ 9᱾ ᱮᱱᱠᱷᱟᱱ ᱫᱚ ᱱᱩᱭ ᱦᱚᱸ ᱪᱚᱞᱚ ᱵᱚ ᱤᱭᱟᱹ ᱞᱮᱜᱮ, ᱦᱟᱴᱟᱬ ᱠᱷᱟᱱ ᱞᱟᱹᱜᱤᱫ ᱛᱤᱱᱟᱹᱜ ᱦᱩᱭᱩᱜ ᱠᱟᱱᱟ? 1 ᱟᱨ 61 ᱟᱨ 60᱾ ᱮᱱᱠᱷᱟᱱ ᱫᱚ ᱦᱩᱭᱱᱟ 9 ᱟᱨ ᱱᱚᱰᱮ ᱦᱩᱭᱱᱟ 2᱾ ᱮᱱᱠᱷᱟᱱ ᱫᱚ 29, 29᱾ ᱮᱱᱠᱷᱟᱱ ᱫᱚ ᱱᱩᱭ ᱵᱚᱫᱚᱞ ᱛᱮᱫᱚ ᱱᱩᱭ ᱫᱚ ᱢᱮᱴᱟᱜᱼᱟᱭ᱾ ᱮᱱᱠᱷᱟᱱ ᱫᱚ ᱦᱩᱭᱩᱜᱼᱟ ᱱᱚᱰᱮ 29 ᱴᱤᱲᱤᱡ᱾ ᱦᱮᱸ ᱥᱮ? ᱱᱚᱰᱮ ᱦᱩᱭᱱᱟ 29 ᱴᱤᱲᱤᱡ᱾ ᱤᱱᱟᱹ ᱯᱚᱨᱮ ᱱᱚᱰᱮ ᱡᱟᱦᱟᱸ ᱛᱤᱱᱟᱹᱜ ᱜᱮ ᱦᱟᱲᱟ ᱦᱩᱭ ᱠᱟᱱᱟ, ᱱᱩᱭ ᱫᱚ ᱱᱩᱭ ᱴᱷᱮᱱᱮ ᱢᱮᱥᱟᱭᱟ᱾ ᱮᱱᱠᱷᱟᱱ ᱱᱚᱰᱮ 1 ᱢᱮᱥᱟᱭᱮᱱᱟ, ᱮᱱᱠᱷᱟᱱ 6 ᱴᱟᱲᱟᱝ᱾ ᱦᱮᱸ ᱥᱮ? ᱮᱱᱠᱷᱟᱱ ᱫᱚ ᱦᱩᱭᱱᱟ 6 ᱴᱟᱲᱟᱝ 29 ᱴᱤᱲᱤᱡ, ᱤᱱᱟᱹ ᱯᱚᱨᱮ 8 ᱴᱤᱯᱤᱡ᱾ ᱡᱚᱛᱚ ᱠᱚ ᱠᱞᱤᱭᱟᱨ ᱮᱱᱟ? ᱛᱚᱵᱮ ᱟᱨ ᱱᱚᱣᱟ ᱢᱤᱫᱴᱮᱱ ᱚᱲᱟᱜ ᱠᱟᱹᱢᱤᱧ ᱮᱢᱟᱯᱮ ᱠᱟᱱᱟ, ᱟᱯᱮ ᱦᱚᱸ ᱧᱮᱞ ᱛᱟᱵᱚᱱ ᱯᱮ᱾ ᱪᱚᱞᱚ, ᱚᱱᱟ ᱫᱚ ᱟᱯᱮ ᱞᱟᱹᱜᱤᱫ ᱢᱮᱴᱟᱣ ᱟᱹᱧ, ᱧᱮᱞ ᱛᱟᱵᱚᱱ ᱯᱮ ᱪᱮᱦᱨᱟ᱾ ᱴᱷᱤᱠ ᱜᱮᱭᱟ? ᱱᱚᱣᱟ ᱦᱩᱭᱱᱟ 6, ᱱᱚᱰᱮ ᱦᱩᱭᱱᱟ 2᱾ ᱦᱮᱸ, ᱟᱨ ᱱᱚᱣᱟ ᱫᱚ ᱯᱩᱨᱟᱹ ᱡᱚᱛᱚ ᱜᱚᱴᱟᱴᱟᱧ ᱢᱮᱴᱟᱣᱮᱜᱼᱟ᱾ ᱤᱱᱟᱹ ᱯᱚᱨᱮ ᱱᱚᱰᱮ ᱦᱩᱭᱱᱟ 70 ᱟᱨ ᱱᱚᱰᱮ ᱦᱩᱭᱩᱜ ᱠᱟᱱᱟ 20᱾ ᱦᱮᱸ, ᱟᱨ ᱱᱚᱰᱮ ᱦᱩᱭᱱᱟ 80 ᱟᱨ ᱱᱚᱰᱮ ᱦᱩᱭᱱᱟ 90᱾ ᱪᱚᱞᱚ, ᱱᱚᱣᱟ ᱥᱮᱫ ᱞᱮ ᱛᱟᱵᱚᱱ ᱯᱮ᱾ ᱟᱨ ᱡᱟᱦᱟᱸᱭ ᱠᱚ ᱵᱚᱭᱦᱟ ᱠᱚᱯᱮ ᱧᱮᱞᱮᱫ ᱛᱟᱵᱚᱱᱟ, ᱟᱯᱮ ᱦᱚᱸ ᱪᱚᱞᱚ ᱠᱚᱢᱮᱱᱴ ᱨᱮ ᱱᱚᱣᱟ ᱨᱮᱱᱟᱜ ᱞᱟᱹᱭ ᱛᱟᱵᱚᱱ ᱯᱮ᱾ ᱟᱨ ᱟᱯᱮ ᱦᱚᱸ ᱪᱚᱞᱚ ᱵᱮᱱᱟᱣ ᱯᱮ᱾ ᱛᱚᱵᱮ ᱡᱚᱛᱚ ᱠᱚ ᱡᱚᱦᱟᱨ, ᱤᱧ ᱢᱟᱨᱟᱝ ᱵᱩᱨᱩ᱾ ᱟᱨᱦᱚᱸ ᱫᱚᱦᱲᱟ ᱵᱷᱤᱰᱤᱭᱳ ᱨᱮ ᱧᱟᱯᱟᱢᱟ᱾ ᱫᱚᱦᱲᱟ ᱛᱮ ᱡᱚᱦᱟᱨ᱾